ᱫᱟᱜ ᱠᱮᱜᱼᱟᱢ, ᱤᱡ ᱠᱮᱜᱼᱟᱢ ᱴᱨᱮᱱ ᱨᱮ 10 ᱴᱟᱠᱟ ᱯᱩᱭᱥᱟᱹ, 20 ᱴᱟᱠᱟ ᱫᱟᱜ ᱡᱚᱢ ᱞᱟᱹᱜᱤᱫ ᱯᱨᱟᱭ 20 ᱴᱟᱠᱟᱢ ᱮᱢ ᱟᱠᱟᱫᱼᱟ᱾ ᱤᱡ ᱡᱚᱢ ᱞᱟᱹᱜᱤᱫ 20 ᱴᱟᱠᱟᱧ ᱮᱢ᱾ ᱟᱫᱚ? ᱱᱤᱪᱮ ᱜᱟᱹᱲᱤ ᱞᱮᱠᱟᱧ ᱧᱮᱞ ᱮᱱᱟ, ᱵᱟᱢ ᱧᱮᱞᱤᱧ ᱠᱟᱱᱟ᱾ ᱚᱱᱠᱟ ᱜᱮᱛᱚ ᱧᱮᱞᱚᱜ ᱠᱟᱱᱟ᱾ ᱩᱢᱩᱞ ᱨᱮᱜᱮ ᱫᱩᱲᱩᱵ ᱠᱚᱜ ᱢᱮ ᱡᱮ᱾ ᱚᱱᱛᱮ ᱨᱮᱜᱮ ᱛᱟᱦᱮᱸ ᱦᱟᱛᱟᱲᱚᱜ ᱢᱮ ᱦᱟᱯᱮ᱾ ᱫᱩᱲᱩᱵ ᱫᱚ ᱵᱟᱝ, ᱚᱸᱰᱮ ᱛᱤᱸᱜᱩ ᱦᱟᱛᱟᱲᱚᱜ ᱢᱮ ᱟᱫᱚ᱾ ᱟᱢ ᱦᱮᱡ ᱮᱱᱟ ᱵᱟᱭ ᱴᱟᱺᱰᱤ ᱡᱚᱝ ᱠᱷᱚᱱ? ᱥᱮ ᱫᱟᱜ ᱡᱚᱢ ᱪᱟᱞᱟᱣ ᱞᱮᱱᱟ? ᱟᱨ ᱚᱱᱛᱮ ᱫᱚ ᱪᱮᱫ ᱫᱟᱜ ᱡᱚᱢ ᱠᱟᱱᱟ? ᱚᱱᱛᱮ ᱜᱮ ᱟᱞᱚᱢ ᱪᱟᱞᱟᱣ ᱵᱟᱲᱟᱜᱼᱟ ᱢᱮᱛᱟᱢ᱾ ᱤᱧ ᱫᱚ ᱱᱚᱜᱼᱚ ᱱᱚᱛᱮ ᱜᱤᱧ ᱦᱮᱡ ᱩᱛᱟᱹᱨᱚᱜᱼᱟ᱾ ᱡᱟᱦᱟᱸᱭᱮᱱ ᱜᱮ᱾ ᱦᱚᱨᱚᱵᱚᱨᱚ ᱢᱮ ᱵᱟᱝ ᱪᱮᱛᱟ? ᱤᱧ ᱪᱮᱫ ᱠᱚᱪᱚ ᱠᱚᱧ ᱯᱩᱭᱥᱟᱹ ᱠᱚ ᱪᱮᱫ ᱠᱚᱧ ᱢᱮᱛᱟ ᱠᱚᱣᱟ᱾ ᱚᱱᱟ ᱪᱮᱠ ᱯᱷᱮᱠ ᱠᱟᱛᱷᱟ ᱟᱞᱚᱢ ᱞᱟᱹᱭᱟ᱾ ᱟᱯᱮ ᱦᱳᱴᱮᱞ ᱞᱮ ᱯᱟᱸᱡᱟᱭᱮᱫᱼᱟ, ᱦᱳᱴᱮᱞ ᱯᱟᱸᱡᱟ ᱠᱟᱛᱮ ᱟᱫᱚ ᱦᱟᱸᱜ, ᱦᱳᱴᱮᱞ ᱯᱟᱸᱡᱟ ᱠᱟᱛᱮ ᱫᱟᱠᱟ ᱞᱮ ᱡᱚᱢ ᱠᱟᱛᱮ ᱟᱨ ᱫᱩᱥᱨᱟᱹ ᱱᱟᱦᱟᱜ ᱵᱷᱤᱰᱤᱭᱳ ᱞᱮ ᱵᱮᱱᱟᱣᱟ᱾ ᱟᱯᱮ ᱛᱟᱦᱮᱸ ᱠᱚᱜ᱾ ᱱᱩᱭ ᱱᱚᱰᱮ ᱵᱚ ᱞᱚᱠᱠᱷᱚ ᱠᱟᱭᱟ, ᱛᱤᱱᱟᱹᱝ ᱱᱟᱜ ᱢᱟᱹᱨᱤᱪ ᱮ ᱡᱚᱢᱮᱫᱼᱟ, ᱛᱤᱱᱟᱹᱝ ᱫᱚ ᱵᱟᱝ᱾ ᱦᱤᱥᱟᱹᱵ ᱠᱟᱛᱮ ᱡᱟᱦᱟᱱᱟᱜ ᱜᱮ ᱛᱤᱱᱟᱹᱝ ᱡᱚᱢᱮᱫᱼᱟ, ᱛᱤᱱᱟᱹᱝ ᱫᱚ ᱵᱟᱝ, ᱦᱤᱥᱟᱹᱵ ᱠᱟᱛᱮ ᱱᱟᱜ ᱵᱚᱱ ᱵᱟᱜᱚᱭᱟ ᱠᱟᱭᱫᱟ᱾ ᱛᱟᱨᱯᱚᱨᱮ ᱡᱩᱫᱤ ᱱᱚᱣᱟ ᱯᱷᱩᱲᱩᱜ ᱨᱮᱱᱟᱜ ᱤᱧ ᱡᱚᱢ ᱪᱟᱵᱟᱭᱟ? ᱦᱳᱭ, ᱡᱚᱢ ᱪᱟᱵᱟᱭᱟ, ᱢᱮᱱᱠᱷᱟᱱ ᱚᱱᱟ ᱫᱚ ᱤᱧ ᱫᱚ ᱵᱟᱹᱧ ᱵᱟᱲᱟᱭᱟ᱾ ᱦᱟᱹᱱᱠᱩ ᱜᱮ ᱱᱟᱜ ᱪᱮᱫ ᱠᱚ ᱢᱮᱛᱟᱢᱟ, ᱤᱧ ᱫᱚ ᱵᱟᱹᱧ ᱵᱟᱲᱟᱭᱟ᱾ ᱰᱚᱵᱚᱞ ᱵᱷᱟᱛᱚ ᱥᱮ? ᱦᱮᱸ? ᱰᱚᱵᱚᱞ ᱵᱷᱟᱛᱚ᱾ ᱦᱳᱭ, ᱡᱩᱴᱤᱡ᱾ ᱡᱩᱴᱤᱡ ᱠᱚ ᱮᱢᱚᱜᱼᱟ᱾ ᱛᱤᱱᱟᱹᱜ ᱠᱟᱛᱮ? ᱥᱟᱛᱴᱤ᱾ 70 ᱴᱟᱠᱟ ᱠᱟᱛᱮ᱾ 70 ᱴᱟᱠᱟ? ᱩᱱᱠᱩ ᱥᱟᱞᱟ ᱫᱚ᱾ ᱟᱫᱚ ᱮᱢ ᱪᱟᱵᱟ ᱟᱠᱟᱫ ᱫᱚ ᱚᱱᱟᱛᱮ ᱜᱮ ᱱᱚᱰᱮ ᱵᱟᱨ ᱦᱚᱲ ᱠᱚ ᱫᱩᱲᱩᱵ ᱟᱠᱟᱱ ᱛᱟᱞᱮᱭᱟ ᱠᱤᱱ᱾ ᱱᱩᱠᱤᱱ ᱱᱚᱰᱮ ᱵᱟᱨ ᱦᱚᱲ᱾ ᱟᱨ ᱟᱹᱞᱤᱧ ᱢᱟ ᱱᱚᱛᱮ ᱨᱮ ᱢᱮᱱᱟᱜ ᱞᱤᱧᱟ᱾ ᱩᱱᱠᱤᱱ ᱫᱚ ᱴᱷᱤᱠ ᱜᱮᱠᱤᱱ ᱧᱮᱞᱚᱜ ᱠᱟᱱᱟ, ᱵᱟᱹᱠᱤ ᱤᱧ ᱫᱚ ᱵᱤᱥᱟᱭ ᱜᱟᱹᱲᱤ ᱞᱮᱠᱟᱧ ᱧᱮᱞᱚᱜ ᱠᱟᱱᱟ᱾ ᱟᱢ ᱫᱚ ᱚᱱᱠᱟ ᱜᱮᱢ ᱧᱮᱞᱚᱜᱼᱟ᱾ ᱟᱹᱞᱤᱧ ᱛᱚ ᱴᱷᱤᱠ ᱞᱤᱧ ᱧᱮᱞᱚᱜᱼᱟ, ᱢᱟ ᱥᱤᱫᱷᱟᱹ ᱠᱟᱱ ᱜᱮ᱾ ᱟᱹᱵᱤᱱ ᱫᱚ ᱛᱟᱭᱱᱚᱢ ᱛᱮ᱾ ᱟᱞᱮ ᱱᱚᱛᱮ ᱫᱚ ᱴᱷᱤᱠ ᱜᱮᱭᱟᱞᱮ᱾ ᱡᱟᱦᱳᱠ ᱢᱟ᱾ ᱩᱱᱠᱤᱱ ᱫᱚ ᱥᱟᱨᱟ ᱜᱷᱟᱹᱲᱤᱡ ᱴᱟᱨᱜᱮᱴ ᱠᱟᱜ ᱠᱤᱱᱟ, ᱛᱤᱱᱟᱹᱜ ᱪᱮᱫ ᱠᱤᱱ ᱡᱚᱢᱟ᱾ ᱫᱟᱠᱟ ᱠᱚ ᱟᱹᱜᱩ ᱟᱞᱮ ᱜᱮ, ᱛᱟᱨᱯᱚᱨᱮ ᱨᱚᱯᱚᱲ ᱦᱩᱭᱩᱜᱼᱟ᱾ ᱫᱟᱠᱟ ᱠᱚ ᱟᱹᱜᱩ ᱠᱟᱜ ᱵᱮᱱ᱾ ᱫᱟᱠᱟ ᱠᱚ ᱟᱹᱜᱩ ᱠᱟᱜ ᱵᱮᱱ ᱱᱚᱜᱼᱚᱭ᱾ ᱩᱱᱤ ᱫᱚ ᱟᱹᱣᱨᱤ ᱠᱚ ᱟᱹᱜᱩ ᱠᱟᱜ ᱩᱱᱤ ᱪᱮᱫ ᱛᱟᱨᱮ ᱪᱤᱠᱟᱹ ᱠᱟᱱᱟ, ᱢᱳᱵᱟᱭᱤᱞ ᱧᱮᱞ ᱨᱮ ᱵᱮᱥᱛᱚ ᱢᱮᱱᱟᱭᱟ ᱯᱟᱞᱮ᱾ ᱯᱟᱞᱮ ᱱᱟᱜ ᱜᱩᱜᱩᱞᱮ ᱠᱩᱞᱤᱭᱮᱭᱟ ᱟᱨᱦᱚᱸ ᱚᱠᱟᱨᱮ᱾ ᱟᱪᱪᱷᱟ, ᱴᱷᱤᱠ ᱜᱮᱭᱟ, ᱱᱟᱯᱟᱭ ᱠᱟᱛᱷᱟ᱾ ᱚᱠᱟᱨᱮ ᱵᱟᱨᱭᱟ ᱛᱮ ᱡᱚᱢ ᱦᱩᱭᱩᱜᱼᱟ, ᱢᱟᱹᱨᱤᱪ ᱫᱚ᱾ ᱟᱨ ᱟᱞᱮ ᱢᱟ ᱱᱚᱛᱮ ᱨᱮ ᱢᱮᱱᱟᱜ ᱞᱮᱭᱟ, ᱩᱱᱠᱤᱱ ᱫᱚᱠᱚ ᱟᱹᱜᱩᱣᱟᱫ ᱠᱤᱱᱟ, ᱩᱱᱠᱤᱱ ᱦᱚᱸᱠᱚ ᱟᱹᱜᱩ ᱠᱟᱫ ᱠᱤᱱᱟ᱾ ᱟᱫᱚ ᱟᱹᱞᱤᱧ ᱛᱤᱨᱮᱠᱚ ᱟᱹᱜᱩ ᱞᱤᱧ ᱠᱟᱱᱟ, ᱦᱟᱯᱮ ᱧᱮᱞ ᱦᱩᱭᱩᱜᱼᱟ᱾ ᱦᱟᱯᱮ, ᱟᱹᱞᱤᱧ ᱢᱟ ᱢᱳᱵᱟᱭᱤᱞ ᱧᱮᱞ ᱨᱮ ᱵᱮᱥᱛᱚ ᱢᱮᱱᱟᱜ, ᱢᱟ ᱠᱚᱭᱚᱜ ᱟᱵᱮᱱ᱾ ᱠᱷᱟᱹᱞᱤ ᱢᱳᱵᱟᱭᱤᱞ, ᱢᱳᱵᱟᱭᱤᱞ, ᱥᱟᱨᱟ ᱜᱷᱟᱹᱲᱤ ᱢᱳᱵᱟᱭᱤᱞ᱾ ᱟᱨ ᱩᱱᱤ ᱫᱟᱠᱟ ᱠᱚ ᱟᱹᱜᱩ ᱟᱫᱮᱭᱟ᱾ ᱴᱷᱤᱠ ᱜᱮᱭᱟ, ᱦᱟᱯᱮ ᱞᱮ ᱡᱚᱢ ᱵᱟᱲᱟ ᱞᱮᱜᱮ, ᱛᱟᱭᱱᱚᱢ ᱛᱮ ᱨᱚᱯᱚᱲ ᱦᱩᱭᱩᱜᱼᱟ, ᱦᱮᱸ᱾ ᱤᱧ ᱞᱟᱹᱜᱤᱫ ᱱᱚᱜᱼᱚᱭ ᱫᱟᱠᱟ ᱠᱚ ᱟᱹᱜᱩ ᱟᱹᱫᱤᱧᱟ᱾ ᱱᱚᱣᱟ ᱪᱮᱫ ᱢᱮᱱᱟᱜᱼᱟ? ᱱᱚᱣᱟ ᱫᱚ ᱚᱱᱟ ᱵᱮᱸᱜᱟᱲ ᱠᱚ ᱪᱮᱫ ᱠᱚ, ᱱᱚᱣᱟ ᱫᱚ ᱟᱹᱞᱩ ᱥᱤᱯᱤ, ᱱᱚᱣᱟ ᱫᱚ ᱟᱹᱞᱩ ᱵᱷᱟᱡᱟ ᱟᱨ ᱪᱮᱫ ᱜᱷᱟᱸᱜᱽᱨᱟ ᱵᱷᱟᱡᱟ, ᱟᱨ ᱱᱚᱣᱟ ᱫᱚ ᱵᱤᱞᱟᱹᱛᱤ ᱠᱷᱟᱴᱟᱭ ᱠᱷᱚᱴᱟ, ᱟᱨ ᱱᱚᱣᱟ ᱫᱟᱹᱞ ᱠᱚ ᱢᱮᱥᱟ ᱠᱟᱜ ᱫᱟᱠᱟ ᱨᱮ᱾